ᱫᱚ ᱫᱮᱞᱟᱭ ᱠᱟᱱ ᱛᱟᱵᱚᱱᱟ ᱛᱮᱦᱮᱧ ᱨᱮᱱ ᱱᱚᱣᱟ ᱟᱠᱷᱲᱟ ᱨᱩᱭᱤᱡ ᱯᱩᱨᱩᱫᱷᱩᱞ ᱚᱱᱚᱞᱤᱭᱟᱹ, ᱚᱱᱚᱲᱦᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ᱾ ᱟᱹᱰᱤ ᱡᱟᱸᱜᱮ ᱡᱟᱯᱟᱲ ᱠᱟᱛᱮ ᱱᱚᱰᱮ ᱩᱱᱤ ᱥᱚᱦᱚᱨ ᱥᱮᱴᱮᱨ ᱠᱟᱱ ᱛᱟᱵᱚᱱᱟᱭ᱾ ᱟᱹᱰᱤ ᱯᱩᱨᱩᱫᱷᱩᱞ ᱚᱱᱚᱞᱤᱭᱟᱹ, ᱚᱱᱚᱲᱦᱤᱭᱟᱹ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ, ᱩᱱᱤ ᱟᱭᱟᱜ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱥᱟᱱᱟᱢ ᱠᱚ ᱥᱩᱨ ᱥᱟᱺᱜᱤᱧ ᱠᱷᱚᱱ ᱫᱚ ᱥᱮᱴᱮᱨ ᱠᱟᱛᱮ ᱵᱚᱭᱦᱟ ᱢᱤᱥᱨᱟ ᱠᱚ, ᱢᱟᱱᱚᱛᱟᱱ ᱠᱚ, ᱚᱱᱚᱞᱤᱭᱟᱹ ᱠᱚ, ᱟᱨ ᱥᱟᱱᱟᱢ ᱠᱚᱜᱮ᱾ ᱟᱫᱚ ᱤᱧ ᱫᱚ ᱤᱠᱟᱹᱭ ᱛᱟᱵᱚᱱ ᱯᱮ, 1995 ᱥᱟᱞ ᱨᱮ ᱴᱷᱮᱨ ᱛᱤᱧ ᱵᱟᱡᱟᱣ ᱞᱮᱱᱟ ᱟᱨ ᱠᱚᱭᱮᱠ ᱥᱮᱠᱮᱱᱰ ᱤᱧ ᱚᱡᱽᱜᱟᱱ ᱞᱮᱱᱟ, ᱚᱡᱽᱜᱟᱱ ᱤᱧ ᱛᱟᱦᱮᱸ ᱠᱟᱱᱟ᱾ ᱟᱫᱚ ᱱᱮᱛᱟᱨ ᱫᱚ ᱵᱚᱭᱮᱥᱚᱜ ᱠᱟᱱ ᱥᱟᱶ ᱥᱟᱶᱛᱮ ᱫᱤᱥᱟᱹ ᱯᱚᱭᱥᱟ ᱠᱚᱦᱚᱸ ᱟᱫᱚᱜ ᱠᱟᱱ ᱛᱤᱧᱟ᱾ ᱦᱮᱸ, ᱪᱮᱫ ᱦᱚᱸ ᱵᱟᱹᱧ ᱫᱤᱥᱟᱹ ᱫᱟᱲᱮᱭᱟᱜ ᱠᱟᱱᱟ ᱟᱨ ᱞᱟᱹᱭ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱥᱮᱫᱟᱭ ᱫᱚᱧ ᱫᱤᱥᱟᱹᱭᱟ, ᱥᱟᱨᱚᱫᱟ ᱯᱨᱚᱥᱟᱫᱽ ᱠᱤᱥᱠᱩ ᱥᱟᱶ ᱡᱟᱦᱟᱸ ᱨᱮᱜᱮ ᱢᱤᱴᱤᱝᱟ, ᱚᱸᱰᱮ ᱜᱤᱧ ᱪᱟᱞᱟᱜᱼᱟ ᱟᱨᱤᱧ ᱞᱮᱠᱪᱟᱨᱮᱫ ᱛᱟᱦᱮᱱᱟ᱾ ᱯᱩᱛᱷᱤ ᱨᱮ, ᱠᱟᱜᱚᱡᱽ ᱨᱮ ᱚᱞ ᱧᱮᱞ ᱧᱮᱞ ᱛᱮ᱾ ᱟᱨ ᱛᱟᱭᱚᱢ ᱛᱮᱫᱚ ᱮᱢᱚᱱᱤᱧ ᱨᱚᱲᱟ, ᱟᱹᱰᱤ ᱜᱷᱟᱹᱲᱤᱡ ᱟᱠᱚ ᱥᱟᱨᱟᱫᱤᱱ ᱠᱚ ᱱᱮᱦᱚᱨᱤᱧᱟᱹ ᱠᱚ, ᱢᱮᱱ ᱠᱚ, "ᱠᱷᱟᱴᱚᱭ ᱢᱮ, ᱠᱷᱟᱴᱚᱭ ᱢᱮ, ᱟᱞᱚᱢ ᱡᱮᱞᱮᱧᱟ᱾" ᱟᱫᱚ ᱚᱱᱮ ᱚᱱᱠᱟ ᱠᱟᱛᱮ ᱟᱹᱛᱷᱟᱹᱱ ᱩᱛᱟᱹᱨ ᱜᱮ ᱠᱟᱛᱷᱟ ᱢᱟ ᱢᱮᱱᱟᱜ, ᱞᱟᱹᱭ ᱨᱮᱭᱟᱜ ᱦᱚᱸ᱾ ᱟᱫᱚ ᱚᱱᱮ ᱟᱹᱰᱤ ᱜᱷᱟᱹᱲᱤᱡ ᱤᱧ ᱨᱚᱲ ᱞᱮᱠᱷᱟᱱ ᱴᱷᱮᱥ ᱤᱧ ᱥᱟᱦᱮᱫᱟ, ᱨᱚᱲ ᱠᱚᱦᱚᱸ ᱟᱫᱚᱜ ᱛᱤᱧᱟ᱾ ᱟᱫᱚ ᱱᱚᱣᱟ ᱡᱤᱭᱮᱴᱤ ᱨᱮ ᱵᱟᱝ ᱤᱧ ᱫᱟᱬᱟ ᱵᱟᱲᱟ ᱫᱟᱲᱮᱭᱟᱜ ᱠᱟᱱ ᱨᱮᱦᱚᱸ, ᱛᱮᱦᱮᱧ 20-25 ᱵᱚᱪᱷᱚᱨ ᱫᱮᱱ ᱵᱟᱹᱧ ᱫᱟᱬᱟᱱ ᱠᱟᱱᱟ, ᱵᱟᱠᱷᱟᱡ ᱫᱤᱱᱟᱹᱢ ᱤᱧ ᱫᱟᱬᱟᱱ ᱠᱟᱱ ᱛᱟᱦᱮᱱᱟ᱾ ᱟᱫᱚ ᱚᱱᱟᱛᱮ ᱜᱩᱨᱩ ᱢᱟᱱᱟᱣ ᱠᱟᱛᱮ ᱜᱮ ᱯᱚᱱᱰᱤᱛ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱨᱚᱫᱟ ᱯᱨᱚᱥᱟᱫᱽ ᱠᱤᱥᱠᱩ ᱟᱨ ᱱᱩᱭ ᱜᱚᱦᱤᱨᱟᱢ ᱦᱮᱢᱵᱨᱚᱢ, ᱱᱩᱭ ᱦᱚᱸ ᱥᱮᱫᱟᱭ ᱵᱤᱫᱟᱹᱞ ᱨᱤᱧ ᱧᱮᱞ ᱞᱮᱫᱮᱭᱟ, ᱦᱟᱱᱮ ᱡᱮ.ᱠᱮ. ᱠᱚᱞᱮᱡᱽ ᱯᱩᱨᱩᱞᱤᱭᱟᱹ ᱨᱮ ᱢᱤᱴᱤᱝ ᱦᱩᱭ ᱞᱮᱱᱟ, ᱩᱱ ᱫᱚ ᱦᱤᱨᱳ ᱠᱚᱲᱟᱭ ᱛᱟᱦᱮᱸ ᱠᱟᱱᱟ, ᱯᱷᱩᱞ ᱯᱮᱱᱴ, ᱯᱷᱩᱞ ᱥᱩᱴ ᱵᱩᱴ ᱟᱛᱮ ᱮ ᱪᱟᱞᱟᱣ ᱟᱠᱟᱱ ᱛᱟᱦᱮᱱᱟ᱾ ᱤᱱᱟᱹ ᱠᱟᱛᱮ ᱫᱚ ᱟᱹᱰᱤ ᱫᱤᱱ ᱚᱞ ᱵᱤᱞ ᱠᱚᱨᱮ ᱜᱤᱧ ᱧᱮᱞᱮ ᱠᱟᱱ ᱛᱟᱦᱮᱱᱟ᱾ ᱟᱨ ᱚᱞ ᱵᱤᱞ ᱠᱷᱟᱹᱛᱤᱨ ᱜᱮ ᱱᱩᱱᱟᱹᱜ ᱩᱯᱨᱩᱢ᱾ ᱟᱨ ᱛᱮᱦᱮᱧ ᱦᱚᱸ ᱡᱩᱣᱟᱹᱱ ᱜᱟᱶᱛᱟ ᱚᱱᱚᱞᱤᱭᱟᱹ ᱠᱚᱣᱟᱜ ᱠᱩᱨᱩᱢᱩᱴᱩ ᱛᱮ ᱱᱚᱣᱟ ᱜᱟᱞᱢᱟᱨᱟᱣ ᱟᱠᱷᱲᱟ ᱥᱟᱡᱟᱣ ᱥᱟᱹᱦᱤᱡ ᱦᱩᱭ ᱟᱠᱟᱱ ᱛᱮ ᱟᱹᱰᱤ ᱦᱚᱲ ᱠᱚ ᱧᱟᱯᱟᱢ ᱠᱟᱱ, ᱚᱱᱟ ᱧᱟᱯᱟᱢᱚᱜ ᱞᱟᱹᱜᱤᱫ ᱛᱮᱜᱮ ᱟᱹᱰᱤ ᱨᱟᱹᱥᱠᱟᱹ ᱥᱟᱞᱟᱜ ᱤᱧ ᱦᱮᱡ ᱟᱠᱟᱱᱟ᱾ ᱱᱚᱰᱮ ᱧᱩᱛᱩᱢ ᱠᱚ ᱵᱟᱹᱧ ᱞᱟᱹᱭ ᱠᱷᱟᱡ ᱤᱧ ᱦᱤᱲᱤᱧ ᱜᱚᱫᱟ᱾ ᱢᱟᱱᱚᱛᱟᱱ ᱚᱱᱤᱞ ᱢᱟᱱᱰᱤ, ᱚᱱᱤᱞ ᱠᱚᱭᱰᱟ, ᱟᱨ ᱱᱚᱰᱮ ᱢᱟᱨᱥᱟᱞ ᱥᱚᱨᱮᱱᱟᱜ ᱧᱩᱛᱩᱢ, ᱦᱮᱸ? ᱱᱚᱵᱤᱱ ᱵᱮᱥᱨᱟ, ᱟᱹᱰᱤ ᱥᱮᱫᱟᱭ ᱜᱟᱛᱮ ᱠᱟᱱᱟᱞᱮ, ᱤᱧ ᱧᱮᱞ ᱠᱟᱫᱤᱧ ᱥᱮ ᱢᱤᱫᱴᱮᱱ ᱥᱮᱨᱮᱧ ᱤᱧᱟᱹᱜ ᱮ ᱞᱟᱹᱭ ᱜᱚᱫᱟ, ᱛᱤᱨᱮ ᱢᱮᱱᱟᱜ ᱛᱟᱢ, ᱢᱮᱱᱟᱜ ᱛᱤᱧᱟ ᱟᱢᱟᱜ ᱠᱤᱨᱤᱧ ᱜᱚᱫᱟ, ᱟᱢᱤᱧ ᱩᱭᱦᱟᱹᱨ ᱢᱮᱭᱟ ᱢᱮᱫ ᱫᱟᱜ ᱡᱚᱨᱚᱜ ᱠᱟᱱᱟ᱾ ᱤᱧᱮ ᱧᱟᱢ ᱠᱟᱫᱤᱧ ᱥᱮ ᱥᱮᱨᱮᱧ ᱜᱚᱫᱟ᱾ ᱟᱨ ᱢᱤᱫ ᱦᱚᱲ ᱪᱤᱞᱤ ᱢᱟᱱᱰᱤ ᱦᱚᱲᱮ ᱛᱟᱦᱮᱸ ᱠᱟᱱᱟ, ᱨᱟᱱᱤᱵᱟᱸᱫᱷ ᱨᱮᱱ᱾ ᱟᱫᱚ ᱱᱩᱱᱟᱹᱜ ᱤᱭᱟᱹ ᱛᱟᱦᱮᱸ ᱠᱟᱱᱟ ᱥᱮᱨᱮᱧ, ᱦᱮᱸ, ᱚᱱᱟ ᱥᱮᱨᱮᱧ ᱦᱚᱸ ᱢᱚᱬᱮ ᱫᱷᱟᱣ ᱤᱧ ᱟᱠᱷᱲᱟ ᱛᱷᱩᱛᱤ, ᱚᱱᱟ ᱨᱮᱭᱟᱜ ᱧᱩᱛᱩᱢ ᱫᱚ᱾ ᱟᱫᱚ ᱢᱚᱬᱮ ᱫᱷᱟᱣ ᱪᱷᱟᱯᱟ ᱛᱮ ᱟᱹᱛᱷᱟᱹᱱ ᱥᱮᱨᱮᱧ ᱟᱫ ᱟᱠᱟᱱᱟ᱾ ᱟᱹᱛᱷᱟᱹᱱ ᱥᱮᱨᱮᱧ ᱟᱫ ᱟᱠᱟᱱ ᱛᱮ ᱱᱤᱛᱚᱜ ᱚᱱᱟ ᱵᱟᱹᱧ ᱧᱟᱢ ᱮᱫᱟ᱾ ᱟᱨ ᱦᱚᱲ ᱫᱟᱨᱟᱭ ᱛᱮ ᱠᱟᱹᱢᱤ ᱛᱚ, ᱤᱧ ᱢᱟ ᱱᱚᱝᱠᱟᱧ ᱚᱪᱚ ᱞᱮᱱᱟ᱾ ᱟᱫᱚ ᱚᱱᱟᱛᱮ ᱦᱚᱲ ᱫᱚᱵᱚᱱ ᱨᱚᱲᱮᱫ ᱛᱮ ᱱᱚᱣᱟ ᱟᱵᱚᱣᱟᱜ ᱡᱟᱱᱟᱢ ᱯᱟᱹᱨᱥᱤ ᱛᱮᱵᱚᱱ ᱚᱞᱮᱫ ᱛᱮ ᱱᱚᱜᱼᱚᱭ ᱫᱚᱵᱚᱱ ᱧᱟᱯᱟᱢ ᱠᱟᱱᱟ, ᱥᱮᱵᱚᱱ, ᱦᱮᱸ, ᱩᱯᱨᱩᱢ ᱠᱟᱱᱟ᱾ ᱵᱟᱝᱠᱷᱟᱱ ᱚᱠᱚᱭ ᱚᱠᱟ ᱪᱚᱝ᱾ ᱚᱱᱟᱛᱮ ᱯᱟᱛᱷᱟᱢ ᱫᱚ ᱫᱚᱢᱮᱧ ᱠᱩᱥᱤᱭᱟᱜᱼᱟ᱾ ᱟᱫᱚ ᱯᱟᱛᱷᱟᱢ ᱠᱚᱦᱚᱸ ᱱᱮᱛᱟᱨ ᱫᱚ ᱚᱱᱟ ᱢᱟᱥᱤᱠ ᱛᱟᱦᱮᱸ ᱠᱟᱱᱟ, ᱥᱟᱯᱛᱟᱦᱤᱠ ᱛᱟᱦᱮᱸ ᱠᱟᱱᱟ, ᱚᱱᱟ ᱠᱚ ᱦᱚᱸ ᱪᱟᱵᱟᱭᱮᱱᱟ᱾ ᱟᱫᱚ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱠᱟᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱥᱟᱹᱨᱤ ᱠᱟᱛᱷᱟ ᱠᱟᱱ ᱜᱮᱭᱟ᱾ ᱟᱨ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱟᱨ ᱱᱚᱣᱟ ᱠᱚᱵᱤ ᱥᱟᱨᱚᱫᱟ ᱯᱨᱚᱥᱟᱫᱽ ᱠᱤᱥᱠᱩ, ᱱᱩᱠᱩ ᱠᱚ ᱚᱞ ᱠᱟᱛᱮ ᱱᱤᱛᱚᱜ ᱟᱵᱚ ᱵᱚᱱ ᱱᱩᱱᱟᱹᱜ ᱵᱚᱱ ᱥᱟᱺᱜᱤᱧ ᱥᱟᱺᱜᱤᱧ ᱨᱮᱱ ᱦᱚᱲ ᱵᱚᱱ ᱧᱮᱯᱮᱞ ᱩᱯᱨᱩᱢᱮᱱᱟ᱾ ᱯᱚᱛᱨᱤᱠᱟ ᱥᱮ ᱯᱟᱛᱷᱟᱢ ᱛᱟᱦᱮᱱ ᱠᱷᱟᱡ ᱫᱚ ᱟᱨᱦᱚᱸ ᱵᱚᱱ ᱩᱯᱨᱩᱢ ᱠᱚᱜᱼᱟ᱾ ᱟᱫᱚ ᱚᱱᱟᱜᱮ ᱱᱤᱛᱚᱜ ᱚᱱᱟ ᱞᱟᱹᱭ ᱞᱟᱹᱭ ᱛᱮᱜᱮ ᱤᱧ ᱫᱚ ᱟᱹᱰᱤ ᱠᱟᱛᱷᱟ ᱜᱮ ᱢᱮᱱᱟᱜᱼᱟ, ᱞᱟᱹᱭ ᱫᱚ ᱵᱟᱹᱧ ᱫᱟᱲᱮᱭᱟᱜ ᱠᱟᱱᱟ, ᱟᱹᱰᱤ ᱥᱮᱥᱤᱧ ᱥᱟᱦᱮᱫ ᱫᱟ᱾ ᱟᱫᱚ ᱪᱮᱫ ᱮᱢ ᱢᱮᱱᱟ? ᱦᱮᱸ? ᱦᱮᱸ, ᱱᱚᱣᱟ ᱦᱮᱞᱢᱮᱴ ᱫᱚ ᱱᱟᱯᱟᱭ ᱛᱮ ᱦᱩᱭᱩᱜ ᱛᱟᱵᱚᱱ ᱢᱟ᱾ ᱦᱮᱸ, ᱟᱫᱚ ᱱᱚᱣᱟ ᱦᱮᱞᱢᱮᱴ ᱠᱚ ᱦᱩᱭᱩᱜ ᱠᱟᱱ ᱨᱮᱫᱚ, ᱚᱱᱮ ᱪᱮᱫ ᱠᱚ ᱢᱮᱛᱟᱜᱼᱟ, ᱥᱚᱵᱷᱤᱱᱤᱨ ᱥᱮ ᱪᱮᱫ ᱠᱚ ᱢᱮᱛᱟᱜᱼᱟ? ᱥᱚᱵᱷᱤᱱᱤᱨ, ᱚᱱᱟ ᱠᱚᱫᱚ ᱦᱩᱭᱩᱜ ᱫᱚᱨᱠᱟᱨ ᱠᱟᱱᱟ, ᱚᱱᱟ ᱠᱚᱜᱮ ᱛᱟᱦᱮᱱᱟ, ᱚᱞ ᱜᱮ ᱛᱟᱦᱮᱱᱟ᱾ ᱦᱮᱸ, ᱱᱚᱣᱟ ᱠᱚ ᱵᱟᱝ ᱦᱩᱭᱩᱜ ᱠᱟᱱᱛᱮ ᱤᱧᱟᱹᱜ ᱫᱚ ᱚᱱᱟ ᱨᱮᱜᱮ ᱨᱮᱸᱜᱮᱡ ᱛᱤᱧ ᱫᱚ᱾ ᱟᱨ ᱱᱚᱣᱟ ᱨᱚᱲ ᱠᱮᱫᱟ ᱵᱚᱱ, ᱱᱚᱰᱮᱧ ᱨᱚᱲ ᱠᱮᱫᱟ, ᱟᱫᱚ ᱚᱱᱟᱛᱮ ᱪᱟᱵᱟᱭᱮᱱᱟ᱾ ᱟᱨ ᱯᱮᱯᱟᱨ ᱨᱮ ᱪᱷᱟᱯᱟᱜ ᱠᱟᱱᱟ ᱚᱱᱟ ᱠᱷᱚᱵᱚᱨ ᱛᱮ, ᱟᱨ ᱪᱮᱫ ᱠᱚᱵᱚ ᱨᱚᱲ ᱠᱮᱫᱟ ᱚᱱᱟ ᱠᱚᱫᱚ ᱵᱟᱝ᱾ ᱚᱱᱟᱛᱮ ᱯᱩᱛᱷᱤ ᱟᱠᱟᱨ ᱛᱮ ᱚᱞ ᱟᱹᱜᱩ ᱞᱮᱠᱷᱟᱱ ᱫᱚ ᱟᱹᱰᱤ ᱵᱷᱟᱹᱜᱤ ᱠᱚᱜᱼᱟ᱾ ᱟᱨ ᱚᱱᱟ ᱵᱟᱝ ᱨᱮᱦᱚᱸ ᱠᱟᱜᱚᱡᱽ ᱨᱮᱠᱚ ᱚᱞ ᱟᱹᱜᱩ ᱠᱮᱭᱟ ᱟᱨ ᱱᱚᱜᱼᱚ ᱱᱚᱝᱠᱟᱱ ᱜᱟᱶᱛᱟ ᱠᱚᱛᱮ ᱱᱚᱣᱟ ᱫᱚᱠᱚ ᱪᱷᱟᱯᱟ ᱦᱚᱪᱚ ᱠᱮᱭᱟ, ᱛᱟᱦᱚᱞᱮ ᱠᱷᱟᱱ ᱚᱱᱟ ᱫᱚ ᱛᱟᱦᱮᱸ ᱠᱚᱜᱼᱟ᱾ ᱚᱱᱮ ᱚᱱᱟ ᱤᱧᱟᱹᱜ ᱫᱚ ᱠᱟᱛᱷᱟ ᱫᱚ ᱟᱹᱛᱷᱟᱹᱱ ᱩᱛᱟᱹᱨ ᱠᱟᱛᱷᱟ ᱜᱮ ᱢᱮᱱᱟᱜᱼᱟ᱾ ᱟᱫᱚ ᱪᱮᱫ ᱮᱢ ᱢᱮᱱᱟ? ᱚᱱᱟ ᱵᱤᱥᱥᱟᱥ ᱟᱨ ᱵᱤᱥᱥᱟᱥ ᱱᱚᱣᱟ ᱧᱟᱯᱟᱢ ᱞᱮᱱᱠᱷᱟᱡ ᱫᱚ ᱟᱫᱚ ᱪᱟᱵᱟᱭᱮᱱ ᱜᱮ᱾ ᱚᱱᱟ ᱫᱚ ᱵᱟᱝ ᱨᱩᱣᱟᱹᱲᱟ᱾ ᱢᱟ ᱤᱱᱟᱹᱜ ᱜᱮ, ᱟᱫᱚ ᱥᱟᱱᱟᱢ ᱠᱚ ᱡᱚᱦᱟᱨ ᱪᱟᱞ ᱠᱟᱛᱮ ᱤᱧ ᱢᱩᱪᱟᱹᱫ ᱮᱫ ᱛᱟᱵᱚᱱᱟ᱾ ᱤᱧ ᱫᱚ ᱱᱤᱭᱟᱹ ᱜᱮ᱾ ᱟᱹᱰᱤ ᱟᱹᱰᱤ ᱥᱟᱨᱦᱟᱣ᱾ ᱯᱩᱨᱩᱫᱷᱩᱞ ᱚᱱᱚᱞᱤᱭᱟᱹ, ᱚᱱᱚᱬᱦᱤᱭᱟᱹ, ᱛᱮᱦᱮᱧ ᱱᱩᱭ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱟᱭᱟᱜ ᱟᱹᱰᱤ ᱟᱹᱱᱟᱹᱭᱠᱟᱹᱣ ᱨᱮᱱᱟᱜ ᱠᱟᱛᱷᱟ ᱟᱵᱚ ᱥᱟᱢᱟᱝ ᱨᱮ ᱟᱬᱛᱤᱭᱟᱫ ᱵᱚᱱᱟ ᱢᱤᱢᱤᱫ ᱛᱮ᱾ ᱛᱚ ᱚᱱᱟᱛᱮ ᱩᱱᱤᱭᱟᱜ ᱟᱭᱢᱟ ᱜᱟᱱ ᱠᱟᱛᱷᱟᱭ ᱞᱟᱹᱭᱟᱫ ᱵᱚᱱᱟ᱾ ᱚᱱᱟ ᱠᱷᱟᱹᱛᱤᱨ ᱩᱱᱤ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱵᱟᱰᱟᱭ ᱦᱚᱪᱚᱭᱮ ᱠᱟᱱᱟ᱾ ᱟᱨ ᱚᱱᱟ ᱥᱟᱶᱛᱮ ᱤᱧᱟᱹᱜ ᱡᱚᱦᱟᱨ ᱤᱧ ᱵᱟᱰᱟᱭ ᱦᱚᱪᱚᱭᱮ ᱠᱟᱱᱟ᱾